ঠিক আছে, দেখা হবে। টাটা, টাটা। টাকা আছে ফোনে। ᱚᱠᱚᱭᱴᱟᱜ ᱛᱩᱞᱟᱹᱣᱮᱢ ᱛᱩᱞᱟᱹᱣᱟ? ᱢᱟ ᱥᱮ ᱛᱩᱞᱟᱹᱣ ᱟᱹᱜᱩᱭ ᱢᱮ, ᱫᱟᱲᱮᱜ ᱠᱷᱟᱱᱮᱢ᱾ ᱡᱩᱫᱤ ᱩᱱᱤ ᱮᱴᱟᱜ ᱠᱩᱲᱤ ᱛᱩᱞᱟᱹᱣ ᱪᱷᱚᱵᱤ ᱛᱩᱞᱟᱹᱣ ᱫᱟᱲᱮᱜ ᱠᱷᱟᱱᱮᱢ, ᱛᱟᱦᱞᱮ ᱤᱧ ᱫᱚ ᱟᱢ ᱚᱠᱟᱴᱟᱜ ᱮᱢ ᱠᱷᱚᱡᱚᱜ ᱠᱟᱱᱟ, ᱚᱱᱟ ᱜᱤᱧ ᱮᱢᱟᱢᱟ᱾ ᱦᱮᱸ, ᱱᱤᱛᱚᱜ ᱟᱢ ᱪᱮᱫ ᱮᱢ ᱢᱮᱱᱫᱟ? ᱩᱱᱤ ᱠᱩᱲᱤ, ᱦᱮᱸ, ᱩᱱᱤ ᱠᱩᱲᱤ ᱜᱮᱢ ᱯᱚᱴᱟᱣᱟᱭᱟ ᱥᱮ ᱪᱮᱫ? ᱟᱢ ᱚᱠᱟᱴᱟᱜ ᱮᱢ ᱢᱮᱱ ᱦᱚᱪᱚᱭᱮᱫᱟ? ᱪᱮᱫ ᱩᱱᱤ ᱠᱩᱲᱤ ᱜᱮᱢ ᱯᱚᱴᱟᱣᱟᱭᱟ? ᱦᱳᱭ᱾ ᱛᱟᱦᱞᱮ ᱢᱟ᱾ ᱟᱹᱞᱤᱧ ᱫᱚ ᱩᱱᱤ ᱠᱩᱲᱤ ᱜᱮ᱾ ᱢᱟ, ᱠᱮᱢᱮᱨᱟ ᱤᱫᱤ ᱛᱤᱧ ᱢᱮ, ᱢᱤᱫᱴᱟᱝ ᱯᱷᱳᱴᱳ ᱛᱩᱞᱟᱹᱣ ᱛᱟᱭ ᱢᱮ᱾ ᱩᱱᱤᱭᱟᱜ ᱯᱷᱳᱴᱳ ᱛᱩᱞᱟᱹᱣ ᱢᱮ, ᱟᱢᱟᱜ ᱦᱚᱸ ᱥᱮᱞᱯᱷᱤ ᱛᱩᱞᱟᱹᱣ ᱟᱹᱜᱩᱭ ᱢᱮ᱾ ᱛᱟᱦᱞᱮ ᱤᱧ ᱯᱟᱹᱛᱭᱟᱹᱣ ᱢᱮᱭᱟ ᱡᱮ ᱟᱢ ᱫᱚ ᱥᱮᱞᱤᱵᱨᱤᱴᱤ ᱠᱟᱱᱟᱢ᱾ ᱢᱟ᱾ ᱦᱮᱞᱳ ᱜᱟᱭᱥ, ᱟᱯᱮ ᱯᱮ ᱧᱮᱞ ᱧᱟᱢ ᱮᱫᱟ, ᱟᱞᱮ ᱞᱮ ᱦᱮᱡ ᱠᱟᱱᱟ ᱠᱩᱲᱤ ᱥᱟᱢᱟᱝ ᱨᱮ, ᱠᱤᱱᱛᱩ ᱠᱩᱲᱤ ᱵᱟᱠᱚ ᱯᱟᱛᱛᱟ ᱮᱢᱟ ᱞᱮᱭᱟ᱾ ᱟᱞᱮ ᱫᱚ ᱪᱮᱫ ᱞᱮ ᱪᱤᱠᱟᱹᱭᱟ ᱵᱟᱞᱮ ᱵᱩᱡᱷᱟᱹᱣ ᱫᱟᱲᱮᱭᱟᱜ ᱠᱟᱱᱟ᱾ ᱟᱞᱮ ᱫᱚ ᱥᱮᱫ ᱞᱮ ᱪᱟᱞᱟᱜᱼᱟ, ᱫᱮᱞᱟ ᱧᱮᱞ ᱟᱹᱜᱩ ᱠᱟᱜ ᱞᱮᱜᱮ ᱵᱚᱱ ᱪᱮᱫ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱠᱩᱲᱤ ᱠᱚ ᱨᱚᱲᱟ ᱠᱚ ᱥᱮ ᱵᱟᱠᱚ ᱨᱚᱲᱟ᱾ ᱟᱪᱪᱷᱟ, ᱳᱠᱮ, ᱳᱠᱮ᱾ ᱫᱮᱞᱟ ᱵᱚᱱ᱾ ᱱᱩᱠᱩ ᱵᱷᱤᱰᱤᱭᱳ ᱠᱚ ᱢᱮ, ᱱᱩᱠᱩ ᱟᱵᱚ ᱥᱟᱵᱥᱠᱨᱟᱭᱵᱟᱨ ᱠᱚ᱾ ᱵᱟ, ᱵᱟ, ᱩᱱᱠᱩ ᱫᱚ ᱩᱱᱠᱩ ᱫᱚ ᱟᱵᱚᱨᱮᱱ ᱥᱟᱵᱥᱠᱨᱟᱭᱤᱵ ᱫᱚ ᱵᱟᱠᱚ ᱥᱟᱵᱥᱠᱨᱟᱭᱤᱵ ᱠᱟᱫᱟ, ᱚᱱᱟᱛᱮ ᱵᱟᱞᱮ ᱵᱷᱤᱰᱤᱭᱳ ᱠᱚᱣᱟ᱾ ᱩᱱᱠᱩ ᱫᱚ ᱪᱚᱞ, ᱮᱠᱵᱟᱨ ᱥᱮ ᱵᱚᱱ ᱵᱩᱡᱷᱞᱤ? ᱫᱮᱞᱟ, ᱱᱩᱠᱩ ᱵᱚᱱ একবারে উপরে। তোরা ফটো আমার ধরে রাখ, আমি না হলে কোন দিক যাবো না যাবো। ᱜᱟᱭᱥ, ᱟᱯᱮ ᱯᱮ ᱧᱮᱞ ᱧᱟᱢ ᱮᱫᱟ, ᱱᱩᱭ ᱟᱵᱚᱨᱮᱱ ᱯᱟᱱ ᱪᱩᱴᱤ ᱵᱤᱲᱤ ᱟᱹᱠᱷᱨᱤᱧ ᱫᱟᱭ᱾ ᱮ ᱪᱟᱪᱟ, ᱦᱟᱯᱮ, ᱦᱟᱯᱮ, ᱪᱩᱴᱤᱧ ᱦᱟᱛᱟᱣᱟ᱾ ᱛᱤᱱᱟᱹᱜ ᱠᱟᱛᱮ ᱪᱩᱴᱤ? ᱢᱟᱥᱮ ᱪᱩᱴᱤ᱾ ᱭᱟ, ᱰᱟᱭᱢᱚᱱᱰ, ᱰᱟᱭᱢᱚᱱᱰ ᱫᱮᱱ᱾ 6 ᱴᱟᱠᱟ᱾ 6 ᱴᱟᱠᱟ ᱠᱚᱨᱮ? হ্যাঁ, 10 টাকা করে দুইটা। কেমন মেলা করতেছেন? ভালো? ঠিক কিছু মেন কথা। 10 টাকা আছে, দুইটা দিবেন কিনা? তাহলে একটাই দেন। দুইটা যদি না দেন, একটাই দেন। একটা দেন, হ্যাঁ। আর 2 টাকা দিলে দুইটা দিবেন? না, ভালো আছেন? চাচা, ভালো আছেন? চাচা, ভালো? খুচরা খুচরা আছে। হ্যাঁ, চাচা তো ভালো। খুচরাও রাখে। চাচার কাছে বিড়িও আছে, ও, মেসও আছে। আরে, গাইস, নিয়ে যান, শুটিং জায়গাটা। চাচা, ধন্যবাদ, মনে কিছু করেন না, হ্যাঁ? হ্যাঁ। ᱪᱩᱴᱤ ᱧᱩ ᱫᱚ ᱰᱮᱧᱡᱟᱨ ᱴᱩ ᱦᱮᱞᱛᱷ᱾ ᱱᱤᱭᱟᱹ ᱫᱚ ᱟᱞᱚᱯᱮ ᱧᱩᱭᱟ᱾ ᱱᱤᱭᱟᱹ ᱫᱚ ᱧᱩ ᱞᱮᱠᱷᱟᱱ ᱟᱯᱮᱭᱟᱜ ᱦᱚᱲᱢᱚ ᱠᱮᱱᱥᱟᱨ ᱥᱟᱱᱟᱢ ᱠᱚ ᱵᱟᱹᱲᱤᱡ ᱪᱟᱵᱟᱜ ᱛᱟᱯᱮᱭᱟ᱾ ᱱᱤᱭᱟᱹ ᱫᱚ ᱚᱱᱟᱛᱮ ᱚᱱᱟ ᱟᱯᱮᱭᱟᱜ ᱠᱟᱛᱷᱟ ᱤᱧ ᱪᱤᱱᱛᱟᱹ ᱠᱟᱛᱮ ᱤᱧ ᱪᱩᱴᱤ ᱵᱤᱲᱤᱧ ᱡᱮᱨᱮᱫ ᱠᱮᱫᱟ᱾ ᱟᱞᱚᱯᱮ ᱧᱩᱭᱟ᱾ Don't smoke. ᱥᱮᱨᱢᱟ ᱨᱮ ᱪᱟᱸᱫᱚ ᱫᱚ ᱵᱟᱹᱱᱩᱜᱼᱟ᱾ ᱛᱤᱦᱤᱧ ᱫᱚ ᱟᱞᱮ ᱞᱮ ᱥᱮᱴᱮᱨ ᱟᱠᱟᱱᱟ᱾ শ্রদ্ধেয় আমাদের সিঙ্গার ডমিনিক মার্ডি এবং পৌরওয়ালা হৃদয় হাঁসদা, তার সাথে উপস্থিত সিঙ্গার অর্ণব মার্ডির বড় ভাই আনন্দ মার্ডি, ইনিও এখানে উপস্থিত রয়েছেন আমাদের এই ধানজুড়ি, বিরামপুর ডুবকো মেলার প্রাঙ্গণে। প্রাঙ্গণে। আপনারা সকলে আমন্ত্রিত এবং নিমন্ত্রিত। আপনারা সকলে দেখবেন, এখানে দেখতেছেন সুন্দর সুন্দর মেয়ে আছে, দেখতে পাচ্ছেন সুন্দর সুন্দর মেয়ে, সুন্দর সুন্দর জামাই, সুন্দর সুন্দর বউ, সুন্দর সুন্দর বৌদি, সুন্দর সুন্দর ভাই এখানে উপস্থিত রয়েছেন। ও, ᱟᱵᱚᱨᱮᱱ ᱚᱰᱤᱭᱮᱱᱥ ᱢᱟ ᱦᱚᱲ ᱛᱮᱠᱚ ᱵᱩᱡᱷᱟᱹᱣ᱾ ᱚᱱᱟ ᱜᱮ ᱢᱟ ᱟᱢᱟᱫᱮᱨ ᱮᱠᱷᱟᱱᱮ ᱮᱭ ᱮᱠᱴᱤ ᱱᱚᱰᱮ ᱠᱚ ᱟᱹᱠᱷᱨᱤᱧ ᱫᱟ ᱥᱮᱠᱟ ᱞᱚᱴᱟ ᱛᱷᱟᱢᱚ᱾ ᱥᱮᱠᱟᱨ ᱠᱮᱸᱫᱟ᱾ ᱱᱚᱰᱮ ᱯᱮ ᱧᱮᱞ ᱧᱟᱢ ᱫᱟ, ᱞᱟᱹᱴᱩ ᱞᱟᱹᱴᱩ ᱥᱮᱠᱟᱨ ᱠᱮᱸᱫᱟ ᱠᱚᱠᱚ ᱟᱹᱜᱩ ᱠᱟᱫᱟ᱾ ᱦᱳᱭ, ᱱᱚᱣᱟ ᱠᱚᱨᱮ ᱦᱚᱸ ᱱᱩᱠᱩ ᱵᱚᱥᱛᱟ ᱛᱮ ᱵᱷᱚᱨᱟᱣ ᱠᱟᱛᱮ ᱠᱚ ᱥᱚᱝ ᱫᱟ ᱠᱷᱟᱹᱞᱤ᱾ ᱟᱹᱰᱤ ᱢᱚᱴᱟ ᱢᱚᱴᱟ ᱥᱮᱠᱟᱨ ᱠᱮᱸᱫᱟ᱾ ᱱᱚᱣᱟ ᱠᱚᱨᱮ ᱦᱚᱸ ᱟᱭᱢᱟ ᱠᱟᱥᱴᱚᱢᱟᱨ, ᱦᱚᱲ ᱠᱟᱥᱴᱚᱢᱟᱨ ᱠᱚ ᱯᱮᱨᱮᱡ ᱪᱟᱵᱟᱣ ᱠᱟᱱᱟ ᱥᱮᱠᱟᱨ ᱠᱮᱸᱫᱟ᱾ ᱟᱹᱠᱷᱨᱤᱧ ᱫᱟ᱾ ᱥᱮᱠᱟᱨ ᱠᱮᱸᱫᱟ ᱠᱤᱨᱤᱧ ᱞᱟᱹᱜᱤᱫ᱾ ᱟᱞᱩ, ᱟᱞᱩ, ᱟᱞᱩ᱾ ᱱᱤᱛᱚᱜ ᱟᱞᱮ ᱞᱮ ᱢᱮᱱᱫᱟ ᱰᱷᱩᱯᱠᱩ ᱥᱮᱫ ᱞᱮ ᱫᱮᱡᱚᱜᱼᱟ ᱟᱨᱠᱤ᱾ ᱮᱱᱟᱱ ᱠᱷᱚᱱ ᱰᱷᱩᱯᱠᱩ ᱨᱮ ᱫᱮᱡᱚᱜ ᱥᱟᱱᱟᱭᱮᱫ ᱞᱮᱭᱟ᱾ ᱱᱚᱣᱟ ᱠᱚᱨᱮ ᱫᱚ ᱠᱷᱟᱹᱞᱤ ᱥᱮᱠᱟᱨ ᱠᱮᱸᱫᱟ ᱠᱚ ᱟᱹᱠᱷᱨᱤᱧ ᱫᱟ, ᱠᱷᱟᱹᱞᱤ ᱥᱮᱠᱟᱨ ᱠᱮᱸᱫᱟ, ᱠᱷᱟᱹᱞᱤ ᱥᱮᱠᱟᱨ ᱠᱮᱸᱫᱟ᱾ ᱟᱹᱰᱤ ᱢᱚᱡᱽ ᱟᱨᱟᱜ ᱟᱨᱟᱜ ᱥᱮᱠᱟᱨ ᱠᱮᱸᱫᱟ, ᱢᱚᱡᱽ ᱢᱚᱡᱽ ᱦᱤᱞᱤ ᱦᱤᱞᱤ ᱠᱚᱠᱚ ᱠᱤᱨᱤᱧ ᱫᱟ᱾ ᱟᱹᱰᱤ ᱡᱷᱟᱠᱟᱥ ᱜᱮᱠᱚ ᱧᱮᱞᱚᱜ ᱠᱟᱱᱟ᱾ ᱦᱳᱭ, ᱟᱨᱟᱜ, ᱱᱚᱣᱟ ᱫᱚ ᱟᱨᱟᱜ ᱥᱮᱠᱟᱨ ᱠᱮᱸᱫᱟ ᱠᱟᱱᱟ᱾ ᱟᱨ ᱱᱚᱣᱟ ᱫᱚ ᱥᱟᱫᱟ ᱯᱩᱸᱰᱟᱜ ᱥᱮᱠᱟᱨ ᱠᱮᱸᱫᱟ ᱠᱟᱱᱟ᱾ ᱚᱱᱟ ᱠᱚ ᱛᱤᱱᱟᱹᱜ ᱠᱟᱛᱮ ᱠᱮᱡᱤ? ᱵᱷᱟᱭ, ᱟᱞᱩ ᱠᱚᱛᱚ ᱠᱚᱨᱮ? ᱟᱨ ᱮᱴᱟ? 120᱾ ᱟᱪᱪᱷᱟ, ᱛᱟᱦᱞᱮ ᱟᱯᱮ ᱯᱮ ᱧᱮᱞ ᱫᱟ, ᱛᱮᱦᱮᱧ ᱫᱚ ᱟᱞᱩ ᱟᱹᱠᱷᱨᱤᱧ ᱫᱟᱠᱚ, ᱛᱮᱦᱮᱧ ᱢᱮᱞᱟ ᱫᱤᱱ ᱨᱮ ᱟᱞᱩ ᱠᱚ ᱟᱹᱠᱷᱨᱤᱧ ᱫᱟ᱾ ᱱᱤᱭᱟᱹ ᱫᱚ ᱟᱞᱩ ᱫᱚ ᱚᱠᱟᱴᱟᱜ ᱯᱮ ᱟᱪᱪᱷᱟ, ᱚᱱᱟ ᱠᱚᱫᱚ ᱯᱮ ᱧᱮᱞ ᱠᱮᱫᱟ, ᱚᱱᱟ ᱫᱚ 100 ᱴᱟᱠᱟ, ᱟᱨ ᱚᱱᱟ ᱫᱚ ᱪᱮᱫ ᱛᱤᱱᱟᱹᱜ ᱠᱟᱛᱮ? 120᱾ ᱴᱷᱤᱠ᱾ ᱚᱱᱟ ᱟᱨᱟᱜ ᱚᱠᱚᱭ ᱯᱮ ᱦᱟᱛᱟᱣ ᱯᱮ ᱥᱟᱱᱟᱭᱮᱫ ᱯᱮᱭᱟ, ᱩᱱᱠᱩ ᱫᱚ ᱠᱚᱢᱮᱱᱴ ᱨᱮ ᱞᱟᱹᱭ ᱯᱮ, ᱟᱞᱮ ᱞᱮ ᱦᱟᱛᱟᱣ ᱤᱫᱤ ᱯᱮᱭᱟ᱾ ᱟᱞᱚᱯᱮ ᱪᱤᱱᱛᱟᱹᱭᱟ, ᱟᱞᱮ ᱢᱮᱱᱟᱜ ᱞᱮ ᱜᱮᱭᱟ, ᱠᱷᱟᱹᱞᱤ ᱠᱚᱢᱮᱱᱴ ᱨᱮ ᱞᱟᱹᱭ ᱟᱞᱮ ᱯᱮ᱾ ᱟᱨ ᱯᱮ ᱧᱮᱞ ᱧᱟᱢ ᱫᱟ, ᱰᱟᱝᱨᱟ ᱠᱚ ᱟᱹᱜᱩ ᱠᱟᱫᱮᱭᱟ ᱚᱸᱰᱮ, ᱢᱮᱨᱚᱢ ᱠᱚ ᱪᱤᱞᱤ ᱠᱚ ᱪᱚᱝ᱾ ᱟᱞᱮ ᱞᱮ ᱵᱩᱫᱽᱫᱷᱤᱭᱮᱫᱟ ᱱᱤᱛᱚᱜ ᱰᱷᱩᱯᱠᱚ ᱨᱮᱞᱮ ᱫᱮᱡᱚᱜᱼᱟ, ᱡᱟᱦᱟᱸ ᱞᱮᱠᱟ ᱛᱮᱜᱮ᱾ ᱟᱯᱮ ᱫᱚ ᱵᱟᱯᱮ ᱵᱟᱰᱟᱭᱟ, ᱠᱤᱱᱛᱩ ᱰᱷᱩᱯᱠᱚ ᱨᱮ ᱫᱮᱡ ᱞᱮᱱᱠᱷᱟᱱ ᱚᱸᱰᱮ 10 ᱴᱟᱠᱟ ᱠᱟᱛᱮ ᱠᱚ ᱡᱩᱨᱤᱢᱟᱱᱟᱢᱟ᱾ ᱡᱟᱭᱦᱳᱠ᱾ ᱟᱨ ᱱᱤᱭᱟᱹ ᱢᱮᱞᱟ ᱫᱚ ᱦᱩᱭᱩᱜ ᱠᱟᱱᱟ ᱵᱤᱨᱟᱢᱯᱩᱨ, ᱟᱵᱚᱣᱟᱜ ᱩᱯᱚᱡᱮᱞᱟ ᱚᱠᱟᱴᱟᱜ ᱵᱤᱨᱟᱢᱯᱩᱨ ᱢᱮᱱᱟᱜᱼᱟ, ᱚᱱᱟ ᱵᱤᱨᱟᱢᱯᱩᱨ ᱵᱷᱤᱛᱨᱤ ᱨᱮ ᱨᱮᱱᱟᱜ ᱟᱹᱰᱤ ᱳᱭᱛᱤᱡᱽᱡᱚᱵᱟᱦᱤ ᱢᱤᱫᱴᱟᱝ ᱵᱟᱞᱮ ᱵᱟᱲᱟᱭᱟ ᱩᱱᱤ ᱫᱚ ᱵᱚᱫᱤ ᱠᱟᱱᱟᱭ ᱥᱮ ᱠᱩᱲᱤ ᱠᱟᱱᱟᱭ᱾ ᱯᱨᱚᱛᱮᱠ ᱯᱚᱭᱞᱟ ᱵᱚᱭᱥᱟᱠᱷ, ᱢᱟᱱᱮ ᱵᱟᱝᱞᱟ ᱛᱮᱠᱚ ᱢᱮᱛᱟᱜᱼᱟ ᱡᱮ ᱯᱨᱚᱛᱮᱠ ᱯᱚᱭᱞᱟ ᱵᱚᱭᱥᱟᱠᱷ ᱨᱮ ᱱᱤᱭᱟᱹ ᱢᱮᱞᱟ ᱮ ᱥᱟᱞᱟ ᱠᱩᱲᱤᱭᱟ᱾ ᱯᱨᱚᱛᱮᱠ, ᱯᱨᱚᱛᱤ, ᱪᱮᱫ ᱠᱚ ᱢᱮᱛᱟᱜᱼᱟ? ᱯᱨᱚᱛᱤ ᱵᱚᱪᱷᱚᱨ, ᱯᱨᱚᱛᱤ ᱵᱚᱪᱷᱚᱨ ᱠᱚ ᱱᱩᱠᱩ ᱫᱚ ᱵᱚᱪᱷᱚᱨ ᱵᱚᱪᱷᱚᱨ ᱠᱚ ᱵᱚᱪᱷᱚᱨ ᱯᱮ ᱧᱮᱞᱚᱜᱼᱟ, ᱚᱠᱟ ᱥᱚᱢᱚᱭ ᱯᱚᱭᱞᱟ ᱵᱚᱭᱥᱟᱠᱷ ᱦᱤᱡᱩᱜᱼᱟ, ᱩᱱ ᱥᱚᱢᱚᱭ ᱜᱮᱠᱚ ᱢᱮᱞᱟᱜ ᱟᱠᱚ᱾ ᱱᱤᱛᱚᱜ ᱛᱮᱦᱮᱧ ᱫᱚ ᱯᱚᱭᱞᱟ ᱵᱚᱭᱥᱟᱠᱷ ᱠᱟᱱᱟ ᱵᱟᱝᱞᱟ ᱛᱮ ᱟᱨᱠᱤ, ᱟᱯᱮ ᱫᱚ ᱦᱚᱲ ᱟᱵᱚᱨᱮᱱ ᱚᱰᱤᱭᱮᱱᱥ ᱠᱟᱱᱟ ᱯᱮ, ᱚᱠᱚᱭ ᱠᱚ, ᱛᱚ ᱛᱮᱦᱮᱧ ᱫᱚ ᱯᱚᱭᱞᱟ ᱵᱚᱭᱥᱟᱠᱷ ᱠᱟᱱᱟ, ᱚᱱᱟ ᱵᱟᱠᱷᱨᱟ ᱟᱨ 1442 ᱥᱟᱞ ᱪᱟᱞᱟᱜ ᱠᱟᱱᱟ ᱵᱟᱝᱞᱟ ᱨᱮᱱᱟᱜ᱾ ᱚᱱᱟ ᱵᱟᱠᱷᱨᱟ ᱫᱚ ᱱᱩᱠᱩ ᱫᱚ ᱢᱮᱞᱟ ᱠᱚ ᱵᱟᱹᱭᱥᱟᱹᱣ ᱠᱟᱫᱟ᱾ ᱟᱫᱚ ᱱᱤᱭᱟᱹ ᱢᱮᱞᱟ ᱨᱮᱱᱟᱜ ᱢᱮᱱ ᱛᱷᱤᱢ ᱫᱚ ᱦᱩᱭᱩᱜ ᱠᱟᱱᱟ ᱱᱩᱭ ᱟᱵᱚ ᱠᱞᱟᱥᱢᱮᱴ ᱵᱟᱝ ᱠᱟᱱᱟᱭ ᱱᱩᱭ? ᱚᱠᱚᱭ? ᱱᱩᱭ᱾ ᱡᱩᱢᱟᱭ ᱢᱮᱥᱮ᱾ ᱦᱮᱞᱳ ᱜᱟᱭᱮᱥ, ᱟᱯᱱᱟᱨᱟ ᱠᱞᱟᱥᱢᱮᱴ ᱠᱟᱱ ᱜᱮᱭᱟᱭ᱾ ᱟᱫᱚ ᱪᱮᱫ ᱤᱧ ᱢᱮᱛᱟᱭᱟ? ᱯᱨᱮᱝᱠ ᱢᱮ, ᱯᱨᱮᱝᱠ ᱢᱮ᱾ ᱳᱭ, ᱦᱮᱞᱳ ম্যাডাম, কি খবর? আপনারা অনেক ভিআইপি মানুষ। আসসালামু আলাইকুম। আদো কখন আসা হয়েছে? 1টা। আমরা তো তখন থেকে ঘুরতেছি। আপনার অনুভূতি কেমন এই মেলাতে আসে? ᱢᱟᱥᱮ, ᱡᱟᱦᱟᱸ ᱞᱟᱹᱭᱟᱭ ᱢᱮ᱾ ᱞᱟᱡᱟᱜ ᱠᱟᱱᱟᱢ? ᱚᱱᱮᱠ ᱢᱟᱱᱩᱥ᱾ ᱛᱚ ᱫᱮᱞᱟ ᱱᱟᱜᱚᱨᱫᱚᱞᱟ ᱨᱮᱵᱚᱱ ᱫᱮᱡᱚᱜᱼᱟ᱾ ᱟᱹᱪᱩᱨᱚᱜᱼᱟ ᱵᱚᱱ᱾ ᱟᱪᱪᱷᱟ, ᱢᱟ ᱛᱚᱵᱮ ᱴᱷᱤᱠ ᱟᱪᱷᱮ, ᱫᱮᱠᱷᱟ ᱦᱚᱵᱮ᱾ ᱴᱟᱴᱟ, ᱴᱟᱴᱟ᱾ ᱦᱮᱞᱳ ᱜᱟᱭᱤᱥ, ᱤᱧ ᱨᱮᱱ ᱠᱞᱟᱥᱢᱮᱴ ᱛᱟᱦᱮᱸ ᱠᱟᱱᱟᱭ, ᱩᱱᱤ ᱫᱚ ᱞᱮ ᱨᱚᱲ ᱨᱚᱯᱚᱲ ᱠᱟᱛᱮ ᱟᱹᱰᱤ ᱢᱚᱡᱽ ᱜᱮ ᱟᱹᱭᱠᱟᱹᱣ ᱠᱟᱫᱟ᱾ ᱛᱚ, ᱟᱭᱢᱟ ᱫᱤᱱ ᱯᱚᱨ ᱫᱮᱠᱷᱟ, ᱯᱨᱟᱭ 6-7 ᱵᱚᱪᱷᱚᱨ ᱯᱚᱨ ᱫᱮᱠᱷᱟ ᱦᱩᱭᱱᱟ ᱩᱱᱤ ᱛᱩᱞᱩᱡ᱾ ᱛᱚ, ᱟᱹᱰᱤ ᱢᱚᱡᱽ ᱜᱮ ᱧᱮᱞ ᱪᱤᱱᱦᱟᱹᱣ ᱠᱟᱣᱫᱤᱧᱟᱭ᱾ ᱛᱚ, ᱚᱱᱟ ᱫᱚ ᱵᱟᱫ ᱠᱟᱜ ᱢᱮ, ᱱᱤᱛᱚᱜ ᱫᱚ ᱟᱞᱮ ᱞᱮ ᱚᱠᱟᱴᱟᱜ ᱪᱮᱫ ᱯᱟᱹᱧᱪᱤ, ᱚᱠᱚᱭ ᱯᱟᱹᱧᱪᱤ ᱯᱮ ᱠᱩᱥᱤᱭᱟᱜᱼᱟ, ᱚᱱᱟ ᱯᱟᱹᱧᱪᱤ ᱞᱮ ᱦᱟᱛᱟᱣᱟ᱾ ᱱᱚᱰᱮ ᱪᱮᱫ ᱠᱚ ᱚᱞ ᱢᱮᱱᱟᱜᱼᱟ? ᱯᱟᱲᱦᱟᱣ ᱢᱟ ᱵᱟᱯᱮ, ᱯᱟᱲᱦᱟᱣ ᱢᱟ ᱵᱟᱲᱟᱭ ᱜᱮᱭᱟ ᱯᱮ᱾ ᱟᱹᱫᱤᱵᱟᱹᱥᱤ ᱫᱚ ᱳᱭᱛᱤᱡᱽᱡᱚᱵᱟᱦᱤ ᱟᱫᱷᱩᱱᱤᱠ ᱚ ᱪᱮᱫ ᱭᱟ, ᱤᱧ ᱢᱟ ᱯᱟᱲᱦᱟᱣ ᱠᱚᱢᱟ ᱵᱟᱹᱧ ᱵᱟᱲᱟᱭ᱾ ᱥᱟᱱᱟᱢ ᱦᱮᱨᱤᱴᱮᱡᱽ ᱫᱚ ᱵᱟᱝᱞᱟᱫᱮᱥ ᱨᱮ ᱥᱟᱱᱛᱟᱞᱤ ᱴᱨᱮᱰᱤᱥᱚᱱᱟᱞ ᱞᱩᱝᱜᱤ, ᱞᱩᱜᱽᱲᱤ, ᱯᱟᱹᱧᱪᱤ ᱥᱟᱹᱲᱤ, ᱫᱷᱩᱛᱤ ᱥᱮ ᱨᱩᱯᱟᱹ ᱨᱮᱭᱟᱜ ᱥᱟᱡᱽ ᱥᱤᱸᱜᱟᱹᱲ ᱠᱚ ᱥᱟᱯᱞᱟᱭ ᱵᱟᱲᱟᱭᱟ᱾ ᱵᱮᱱᱟᱨ ᱨᱮ ᱩᱱᱠᱩᱣᱟᱜ ᱞᱳᱠᱮᱥᱚᱱ ᱥᱮ ᱠᱚᱱᱴᱟᱠᱴ ᱱᱟᱢᱵᱟᱨ ᱠᱚ ᱮᱢ ᱠᱟᱜ ᱜᱮᱭᱟ᱾ ᱟᱯᱮ ᱯᱮ ᱜᱟᱭᱥ ᱧᱮᱞ ᱧᱟᱢ ᱫᱟ ᱛᱮᱦᱮᱧ ᱱᱚᱰᱮ ᱟᱨᱠᱤ ᱪᱮᱫ ᱱᱤᱭᱟᱹ ᱥᱴᱳᱨ ᱨᱮᱱᱟᱜ ᱧᱩᱛᱩᱢ ᱫᱚ ᱥᱟᱱᱟᱢ ᱦᱮᱨᱤᱴᱮᱡᱽ᱾ ᱮᱸᱰᱮ ᱪᱮᱫ ᱠᱚ ᱚᱞ ᱟᱠᱟᱫᱟ ᱚᱱᱟ ᱢᱟᱯᱮ ᱧᱮᱞ ᱧᱟᱢ 0173089᱾ ᱧᱮᱞ ᱧᱟᱢ ᱫᱟᱠᱚ, ᱚᱱᱟ ᱫᱚ ᱞᱟᱹᱭ ᱵᱟᱝ ᱞᱟᱜᱟᱜᱼᱟ᱾ ᱱᱚᱰᱮ ᱯᱟᱹᱧᱪᱤ ᱠᱚ ᱟᱹᱠᱷᱨᱤᱧ ᱫᱟ᱾ ᱱᱤᱭᱟᱹ ᱟᱯᱮ ᱵᱟᱲᱟᱭ ᱦᱚᱪᱚ ᱞᱟᱹᱜᱤᱫ ᱤᱧ ᱞᱟᱹᱭ ᱟᱯᱮᱭᱟ ᱡᱮ ᱱᱤᱭᱟᱹ ᱢᱮᱞᱟ ᱫᱚ ᱛᱮᱦᱮᱧ ᱯᱚᱭᱞᱟ ᱵᱟᱹᱭᱥᱟᱹᱠᱷ ᱩᱯᱚᱞᱚᱠᱠᱷᱮ ᱮᱦᱚᱵ ᱠᱟᱱᱟ᱾ ᱱᱤᱭᱟᱹ ᱫᱚ ᱚᱸᱰᱮ ᱞᱩᱝᱜᱤ ᱯᱟᱹᱧᱪᱤ, ᱛᱟᱨᱯᱚᱨ ᱟᱯᱮ ᱯᱮ ᱧᱮᱞ ᱧᱟᱢ ᱫᱟ ᱱᱮᱸᱰᱮ ᱟᱨᱦᱚᱸ ᱦᱟᱴᱟᱜ ᱠᱚ, ᱛᱟᱨᱯᱚᱨ ᱪᱮᱫ ᱠᱚ ᱠᱟᱱᱟ ᱭᱟ ᱱᱤᱭᱟᱹ ᱠᱚ? ᱱᱚᱣᱟ ᱫᱚ ᱤᱭᱟᱹ ᱠᱟᱱᱟ ᱭᱟ, ᱪᱮᱫ ᱠᱷᱟᱹᱭ, ᱠᱷᱟᱹᱭ᱾ ᱠᱷᱟᱹᱭ, ᱠᱷᱟᱹᱭ᱾ ᱦᱮᱸ, ᱠᱷᱟᱹᱭ ᱠᱚ ᱯᱮ ᱧᱮᱞ ᱧᱟᱢ ᱫᱟ, ᱰᱟᱹᱞᱤᱡ ᱠᱚ᱾ ᱛᱟᱨᱯᱚᱨ ᱱᱮᱸᱰᱮ ᱡᱤᱞᱟᱹᱯᱤ ᱠᱚ ᱵᱷᱟᱡᱟᱭᱮᱫᱟ, ᱡᱤᱞᱟᱹᱯᱤ ᱥᱟᱶᱛᱮ ᱟᱨ ᱪᱮᱫ ᱠᱚ ᱵᱷᱟᱡᱟᱭᱮᱫᱟ ᱵᱟᱞᱮ ᱞᱟᱹᱭ ᱫᱟᱲᱮᱭᱟᱜ ᱠᱟᱱᱟ᱾ ᱛᱚ ᱟᱵᱚ ᱱᱤᱛᱚᱜ ᱟᱞᱮ ᱞᱮ ᱪᱟᱞᱟᱜ ᱠᱟᱱᱟ ᱦᱟᱱᱛᱮ ᱰᱷᱩᱯᱠᱩ ᱢᱮᱞᱟ, ᱚᱠᱟᱴᱟᱜ ᱢᱮᱱ ᱟᱵᱚᱣᱟᱜ, ᱚᱠᱟᱴᱟᱜ ᱢᱮᱱ ᱡᱮᱴᱟ ᱱᱤᱭᱟᱹ ᱢᱮᱱ ᱵᱚᱞᱛᱮᱧ ᱵᱩᱡᱷᱟᱹᱣ ᱦᱚᱪᱚᱭᱮᱫ ᱯᱮᱭᱟ ᱡᱮ ᱱᱤᱭᱟᱹ ᱰᱷᱩᱯᱠᱩ ᱢᱮᱞᱟ ᱵᱷᱤᱛᱨᱤ ᱨᱮᱜᱮ ᱟᱨᱠᱤ ᱯᱩᱡᱟᱹᱭᱟᱠᱚ, ᱦᱤᱱᱫᱩ ᱠᱚ ᱯᱩᱡᱟᱹᱭᱟ, ᱦᱤᱱᱫᱩ ᱠᱚ ᱯᱩᱡᱟᱹᱭᱟ ᱚᱱᱟ ᱰᱷᱩᱯᱠᱩ ᱢᱮᱞᱟ, ᱚᱱᱟ ᱚᱱᱛᱮ ᱨᱮᱞᱮ ᱥᱮᱱᱚᱜ ᱠᱟᱱᱟ᱾ ᱦᱳᱭ, ᱢᱚᱰᱷᱟ ᱪᱟᱨᱣᱟᱭᱱᱟ ᱴᱩᱠᱴᱟᱠ ᱦᱟᱱᱟ ᱰᱷᱩᱯᱠᱩ ᱨᱮ ᱫᱮᱡᱚᱜ ᱨᱮᱱᱟᱜ ᱠᱷᱩᱵ ᱥᱚᱠ ᱢᱮᱱᱟᱜ ᱛᱟᱞᱮᱭᱟ ᱮᱱᱟᱱ ᱠᱷᱚᱡ᱾ ᱟᱯᱮ ᱯᱮ ᱧᱮᱞ ᱧᱟᱢ ᱮᱫᱟ ᱜᱟᱭᱤᱥ, ᱦᱟᱱᱟ ᱰᱷᱩᱯᱠᱩ ᱢᱮᱞᱟ ᱨᱮ ᱫᱮᱡᱚᱜ ᱨᱮᱱᱟᱜ ᱠᱷᱩᱵ ᱤᱪᱪᱷᱟ ᱢᱮᱱᱟᱜ ᱛᱟᱞᱮᱭᱟ᱾ ᱱᱚᱜᱼᱚᱭ ᱵᱟᱦᱟ ᱠᱚ ᱟᱹᱠᱷᱨᱤᱧ ᱮᱫᱟ᱾ ᱫᱟᱬᱟ ᱵᱚᱱ, ᱰᱷᱩᱯᱠᱩ ᱥᱮᱫ ᱫᱟᱬᱟ, ᱫᱟᱬᱟ ᱵᱚᱱ᱾ ᱟᱹᱰᱤ ᱢᱚᱡᱽ ᱮᱢ ᱧᱮᱞᱚᱜ ᱠᱟᱱᱟ, ᱟᱹᱰᱤ ᱡᱷᱟᱠᱟᱥ᱾ Hello guys. Hello guys and boys, ᱟᱯᱮ ᱯᱮ ᱧᱮᱞ ᱧᱟᱢ ᱮᱫᱟ ᱟᱹᱰᱤ ᱢᱚᱡᱽ ᱢᱚᱡᱽ ᱵᱮᱞᱩᱱ ᱠᱚᱠᱚ ᱯᱷᱩᱞᱟᱹᱣ ᱵᱟᱲᱟ ᱟᱠᱟᱫᱟ, ᱟᱨᱦᱚᱸ ᱟᱹᱰᱤ ᱢᱚᱡᱽ ᱠᱚ ᱩᱰᱟᱹᱣ ᱵᱟᱲᱟ ᱟᱠᱟᱫᱟ᱾ ᱱᱩᱭ ᱢᱟᱨᱟᱝ ᱵᱟ ᱦᱚᱲᱮ ᱟᱹᱠᱷᱨᱤᱧᱮᱫ ᱛᱟᱵᱚᱱᱟ ᱱᱚᱣᱟ ᱠᱚᱫᱚ᱾ ᱦᱳᱭ, ᱩᱱᱠᱩ ᱟᱵᱚᱨᱮᱱ ᱢᱟᱱᱮ ᱠᱮᱨᱮᱠᱴᱟᱨ ᱠᱚ ᱪᱟᱞᱟᱣ ᱞᱟᱦᱟᱣ ᱠᱟᱱᱟ᱾ ᱩᱱᱠᱩ ᱛᱟᱭᱚᱢ ᱛᱟᱭᱚᱢ ᱛᱮᱜᱮ ᱤᱧ ᱦᱚᱸᱧ ᱪᱟᱞᱟᱜ ᱠᱟᱱᱟ, ᱜᱩᱴᱤ ᱜᱩᱴᱤ ᱯᱟᱭᱮ᱾ ᱟᱹᱰᱤ ᱡᱟᱢ ᱧᱚᱜ ᱜᱮᱭᱟ ᱱᱚᱣᱟ ᱠᱚ ᱰᱟᱦᱟᱨ, ᱱᱟᱥᱮᱭᱟᱜ ᱢᱟᱲᱟᱝ ᱥᱮᱫ ᱛᱷᱚᱲᱟ ᱡᱟᱢ ᱧᱚᱜ ᱜᱮᱭᱟ᱾ ᱟᱫᱚ ᱮᱱᱦᱚᱸ ᱨᱟᱠᱟᱵᱚᱜ ᱨᱮᱱᱟᱜ ᱞᱮ ᱪᱮᱥᱴᱟᱭᱮᱫᱟ ᱡᱟᱦᱟᱸ ᱞᱮᱠᱟ ᱛᱮᱜᱮ᱾ ᱪᱟᱞᱟᱜ ᱵᱚᱱ᱾ ᱟᱫᱚ ᱟᱞᱮ ᱢᱤᱫᱴᱮᱡ ᱵᱷᱩᱨᱤ ᱵᱟᱞᱟ ᱞᱮ ᱦᱟᱛᱟᱣ ᱞᱟᱹᱜᱤᱫ, ᱧᱮᱞ ᱫᱟᱲᱮᱭᱟᱜ ᱯᱮ ᱟᱨᱠᱤ, ᱦᱮᱸᱫᱮ ᱜᱮᱭᱟ ᱟᱨᱠᱤ, ᱚᱱᱟ ᱞᱮ ᱥᱮᱸᱫᱽᱨᱟᱭᱟ, ᱧᱟᱢ ᱫᱟᱲᱮᱭᱟᱜᱼᱟ ᱥᱮ ᱵᱟᱝ᱾ ᱦᱳᱭ, ᱚᱱᱟ ᱧᱮᱞ ᱞᱟᱹᱜᱤᱫ ᱛᱟᱦᱮᱱ ᱯᱮ ᱟᱞᱮᱭᱟᱜ ᱵᱷᱤᱰᱤᱭᱳ ᱨᱮ᱾ ᱤᱧ ᱫᱟᱫᱟᱭ ᱢᱮᱱ ᱠᱟᱫᱟ ᱡᱮ ᱢᱤᱫᱴᱮᱡ ᱵᱳᱫᱤ ᱞᱟᱹᱜᱤᱫ ᱟᱨᱠᱤ ᱚᱱᱟ ᱵᱷᱟᱹᱨᱤ ᱢᱟᱞᱟᱭ ᱠᱤᱨᱤᱧ ᱤᱫᱤ ᱞᱟᱹᱜᱤᱫ᱾ ᱦᱟᱱᱛᱮ ᱠᱚᱭᱚᱜ ᱢᱮ᱾ ᱦᱮᱸ, ᱪᱮᱫ ᱪᱮᱠᱟ ᱠᱟᱱᱟ ᱵᱟᱝ? ᱫᱩᱠ ᱨᱮ ᱵᱚᱱ ᱥᱮᱸᱫᱽᱨᱟᱭᱟ, ᱫᱮᱞᱟ᱾ ᱟᱫᱚ ᱪᱮᱫ ᱞᱮᱠᱟᱱᱟᱜ ᱠᱟᱱᱟ ᱵᱷᱟᱹᱨᱤ ᱢᱟᱞᱟ ᱫᱚ ᱵᱟᱵᱚᱱ ᱵᱟᱲᱟᱭᱟ ᱠᱤᱱᱛᱩ᱾ ᱚᱱᱟ ᱢᱟ ᱤᱧ ᱦᱚᱸ ᱵᱟᱹᱧ ᱵᱟᱲᱟᱭ᱾ ᱟᱹᱰᱤ ᱢᱚᱡᱽ ᱢᱚᱡᱽ ᱢᱩᱨᱛᱤ ᱠᱚᱠᱚ ᱫᱚᱠᱟᱱ ᱠᱟᱜ ᱠᱚᱣᱟ ᱱᱚᱣᱟ ᱠᱚᱨᱮ᱾ ᱦᱳᱭ, ᱱᱚᱰᱮ ᱯᱮ ᱧᱮᱞ ᱧᱟᱢ ᱮᱫᱟ ᱢᱟᱞᱟ ᱠᱚ ᱟᱹᱰᱤ ᱢᱚᱡᱽ ᱠᱚ ᱫᱚᱠᱟᱱ ᱵᱟᱲᱟᱣ ᱠᱟᱫᱟ᱾ ᱟᱨᱦᱚᱸ ᱢᱟᱲᱟᱝ ᱥᱮᱫ ᱞᱮ ᱪᱟᱞᱟᱜ ᱠᱟᱱᱟ ᱟᱨᱦᱚᱸ᱾ ᱟᱯᱮ, ᱦᱮᱞᱳ ᱜᱟᱭᱤᱥ, ᱟᱯᱮ ᱯᱮ ᱧᱮᱞ ᱮᱫᱟ ᱱᱩᱭ ᱠᱩᱲᱤ ᱛᱩᱞᱩᱡ ᱵᱚᱞᱮ ᱯᱨᱮᱝᱠ ᱟᱭ᱾ ᱠᱩᱲᱤ ᱛᱩᱞᱩᱡ ᱵᱟᱭ ᱨᱚᱲ ᱫᱟᱲᱮᱭᱟᱜ ᱠᱟᱱᱟ, ᱠᱷᱟᱹᱞᱤ ᱠᱚᱭᱚᱜ ᱛᱷᱤᱨ ᱠᱟᱫᱟᱭ᱾ ᱮᱭ, ᱠᱩᱲᱤ ᱛᱩᱞᱩᱡ ᱵᱚᱞᱮ ᱯᱨᱮᱝᱠ ᱟᱭ᱾ ᱟᱫᱚ ᱠᱩᱲᱤ ᱛᱩᱞᱩᱡ ᱨᱚᱲ ᱜᱮ ᱵᱟᱭ ᱨᱚᱲ ᱫᱟᱲᱮᱭᱟᱜ ᱠᱟᱱᱟ᱾ ᱠᱩᱞᱤᱭᱮᱢ, ᱠᱩᱞᱤᱭᱮᱢ᱾ ᱦᱮᱸ, ᱦᱮᱸ᱾ ᱟᱫᱚ ᱞᱟᱡᱟᱜ ᱠᱟᱱᱟᱢ ᱪᱮᱫᱟᱜ? ᱦᱮᱭ, ᱟᱞᱚᱢ ᱞᱟᱡᱟᱜᱼᱟ᱾ ᱛᱤᱱᱟᱹᱜ ᱢᱚᱡᱽ᱾ ᱟᱞᱮᱭᱟᱜ ᱪᱮᱱᱮᱞ ᱟᱜ ᱧᱩᱛᱩᱢ ᱞᱟᱹᱭ ᱯᱮ᱾ ᱟᱞᱮᱭᱟᱜ ᱪᱮᱱᱮᱞ ᱨᱮᱱᱟᱜ ᱧᱩᱛᱩᱢ ᱦᱩᱭᱩᱜ ᱠᱟᱱᱟ ᱱᱚᱨᱛᱷ ᱵᱮᱝᱜᱚᱞ ᱴᱮᱞᱤᱯᱷᱤᱞᱢ᱾ ᱟᱨ ᱥᱟᱵᱥᱠᱨᱟᱭᱤᱵ ᱛᱟᱵᱚᱱ ᱯᱮ᱾ ᱦᱮᱸ, ᱥᱟᱵᱥᱠᱨᱟᱭᱤᱵ ᱛᱟᱵᱚᱱ ᱯᱮ, ᱚᱱᱟᱜᱮ ᱟᱞᱮᱭᱟᱜ ᱵᱞᱚᱜ ᱪᱮᱱᱮᱞ᱾ ᱥᱞᱤᱯᱚᱜ ᱜᱮᱭᱟ ᱛᱷᱚᱲᱟ ᱜᱟᱱ᱾ ᱟᱪᱪᱷᱟ, ᱫᱮᱞᱟ ᱵᱚᱱ ᱢᱟᱲᱟᱝ ᱥᱮᱫ᱾ ᱫᱮᱞᱟ ᱵᱚᱱ ᱢᱟᱲᱟᱝ ᱥᱮᱫ᱾ ᱪᱚᱴ᱾ ᱢᱟ ᱴᱟᱴᱟ ᱮᱢ ᱦᱚᱴᱚ ᱠᱟᱭ ᱢᱮ᱾ ᱟᱭᱢᱟ ᱡᱟᱭᱜᱟ ᱨᱮ ᱵᱷᱟᱹᱣᱨᱤ ᱢᱟᱞᱟ ᱞᱮ ᱥᱮᱸᱫᱽᱨᱟ ᱠᱟᱛᱮ ᱵᱟᱞᱮ ᱧᱟᱢ ᱞᱮᱫᱟ, ᱟᱫᱚ ᱱᱤᱛᱚᱜ ᱞᱮ ᱧᱮᱞ ᱠᱟᱜ ᱞᱮᱜᱮ ᱚᱠᱟ ᱥᱮᱫ ᱨᱮ ᱧᱟᱢᱚᱜᱼᱟ ᱢᱮᱱᱛᱮ᱾ ᱚᱠᱟ ᱥᱮᱫ ᱨᱮ ᱧᱟᱢᱚᱜᱼᱟ, ᱚᱱᱟ ᱜᱮᱪᱚ ᱟᱹᱰᱤ ᱢᱩᱥᱠᱤᱞ ᱨᱮᱱᱟᱜ ᱵᱤᱥᱚᱭ᱾ ᱵᱷᱟᱹᱣᱨᱤ ᱢᱟᱞᱟ ᱥᱮᱸᱫᱽᱨᱟ ᱛᱮᱜᱮ ᱵᱟᱞᱮ ᱧᱟᱢ ᱮᱫᱟ ᱟᱞᱮ᱾ ᱦᱮᱸ, ᱴᱤᱠᱟᱹ ᱠᱚ᱾ ᱴᱤᱠᱟᱹ ᱠᱚ ᱫᱚ ᱵᱟᱝ, ᱟᱞᱮ ᱦᱚᱸ ᱵᱚᱞᱮ ᱪᱟᱞᱟᱜ ᱠᱟᱱᱟ ᱴᱤᱠᱟᱹ᱾ ᱱᱚᱰᱮ ᱟᱭᱢᱟ ᱨᱚᱠᱚᱢ ᱢᱟᱞᱟ ᱢᱮᱱᱟᱜᱼᱟ, ᱠᱤᱱᱛᱩ ᱵᱷᱟᱹᱣᱨᱤ ᱢᱟᱞᱟ ᱡᱮ ᱵᱟᱞᱮ ᱧᱟᱢᱮᱫ ᱠᱟᱱ᱾ ᱚᱱᱟ ᱫᱚ ᱪᱮᱫ ᱢᱟᱞᱟ ᱠᱟᱱᱟ? ᱠᱚᱨ᱾ ᱠᱩᱲᱤ ᱠᱚ ᱴᱤᱠᱟᱹᱜ ᱠᱟᱱᱟ, ᱮᱸᱰᱮ ᱟᱵᱚ ᱵᱚᱱ, ᱟᱞᱮ ᱦᱚᱸᱞᱮ ᱵᱷᱟᱭ᱾ ᱴᱤᱠᱟᱹᱜ ᱞᱮ ᱪᱮᱫ ᱢᱟᱞᱟ ᱠᱟᱱᱟ ᱥᱮ? ওই যে ভাউরি মালা না কি বলে? ওই দেখি। এগুলা? কালোগুলা? ᱱᱩᱭ ᱟᱵᱚᱨᱮᱱ ᱵᱳᱢ ᱫᱟᱭ, ᱱᱩᱭ ᱵᱚᱞᱮ ᱵᱷᱟᱹᱣᱨᱤ ᱢᱟᱞᱟ ᱥᱮ ᱪᱮᱫ ᱢᱟᱞᱟᱭ ᱠᱷᱚᱡᱚᱜ ᱠᱟᱱᱟ, ᱩᱱᱤ ᱚᱱᱟᱜᱮᱭ ᱠᱩᱞᱤᱭᱮᱫᱮᱭᱟ ᱡᱮ ᱢᱮᱱᱟᱜᱼᱟ ᱥᱮ ᱵᱟᱹᱱᱩᱜᱼᱟ᱾ না, আমাদের কালোগুলা বলছে তো, তাই কালোগুলা নিয়ে। ᱛᱚ ᱚᱱᱟ ᱛᱮᱞᱮ ᱢᱮᱱᱫᱟ ᱡᱮ ᱮᱴᱟᱜ ᱥᱮᱫ ᱨᱮ ᱵᱷᱟᱹᱣᱨᱤ ᱢᱟᱞᱟ ᱞᱮ ᱧᱮᱞᱟ, ᱚᱠᱟᱨᱮ ᱟᱨᱠᱤ ᱚᱠᱟᱨᱮ ᱥᱚᱥᱛᱟ ᱛᱮᱞᱮ ᱧᱟᱢᱟ, ᱚᱸᱰᱮ ᱜᱮᱞᱮ ᱪᱟᱞᱟᱜᱼᱟ᱾ ᱟᱨ ᱠᱟᱹᱴᱤᱡ ᱧᱚᱜ ᱵᱷᱟᱹᱣᱨᱤ ᱢᱟᱞᱟ ᱟᱞᱮ ᱫᱚ ᱵᱟᱲᱟᱭ ᱜᱮ᱾ ᱱᱚᱛᱮ ᱵᱚᱱ ᱧᱮᱞ ᱠᱟᱜ ᱞᱮᱜᱮ, ᱱᱚᱣᱟ ᱨᱮ ᱟᱭᱢᱟ ᱢᱟᱞᱟ ᱢᱮᱱᱟᱜᱼᱟ ᱱᱚᱸᱰᱮ᱾ ᱱᱩᱠᱩ ᱪᱮᱫ ᱠᱚ ᱢᱮᱛᱟᱜᱼᱟ, ᱚᱱᱟ ᱪᱮᱫ ᱢᱟᱞᱟ ᱵᱟᱝ, ᱡᱟᱶᱟᱭ ᱠᱚᱲᱟᱣᱟᱜ ᱢᱟᱞᱟ, ᱚᱱᱟ ᱠᱚ ᱠᱤᱨᱤᱧ ᱞᱟᱹᱜᱤᱫ᱾ ᱡᱟᱶᱟᱭ ᱠᱚᱲᱟ ᱫᱚ ᱵᱟᱝ, ᱚᱱᱮ ᱩᱱᱤ ᱟᱵᱚᱨᱮᱱ ᱵᱳᱢ ᱫᱟ᱾ ᱦᱮᱸ, ᱠᱷᱟᱹᱣᱨᱟᱹ᱾ ᱵᱚᱞᱮ ᱪᱮᱫ ᱵᱚᱦᱚᱜ ᱦᱟᱹᱥᱩᱭᱮᱫ ᱛᱟᱭᱟ ᱥᱮ ᱪᱮᱫ ᱠᱟᱱ ᱛᱟᱭᱟ, ᱚᱱᱟ ᱞᱟᱹᱜᱤᱫ ᱵᱚᱞᱮ᱾ ᱚᱱᱟ ᱠᱷᱟᱹᱣᱨᱟᱹ ᱢᱟᱞᱟ᱾ ᱟᱨᱦᱚᱸ ᱚᱱᱮ ᱢᱟᱲᱟᱝ ᱥᱮᱫ ᱟᱨᱦᱚᱸ ᱫᱚᱠᱟᱱ ᱢᱮᱱᱟᱜ ᱜᱮᱭᱟ, ᱧᱮᱞ ᱧᱟᱢ ᱫᱟᱯᱮ ᱟᱯᱮ? ᱵᱟᱹᱱᱩᱜᱼᱟ, ᱵᱟᱹᱱᱩᱜᱼᱟ᱾ ᱱᱚᱰᱮ ᱟᱨᱦᱚᱸ ᱵᱷᱟᱹᱣᱨᱤ ᱢᱟᱞᱟ ᱯᱟᱥᱮᱡ ᱛᱟᱦᱮᱸ ᱦᱚᱸ ᱛᱟᱦᱮᱸ ᱫᱟᱲᱮᱭᱟᱜᱼᱟ, ᱥᱤᱭᱳᱨ ᱵᱟᱞᱮ ᱢᱮᱱ ᱫᱟᱲᱮᱭᱟᱜ ᱠᱟᱱᱟ᱾ ᱵᱷᱟᱹᱣᱨᱤ ᱢᱟᱞᱟ ᱵᱟᱞᱮ ᱧᱟᱢ ᱮᱫᱟ, ᱡᱟᱭᱦᱳᱠ ᱮᱱᱦᱚᱸ ᱪᱮᱥᱴᱟᱭᱮᱫᱟ᱾ ᱢᱟ ᱰᱚᱜᱚᱜᱟᱭ ᱢᱮ᱾ ᱚ, ᱢᱟ ᱟᱪᱪᱷᱟ, ᱦᱟᱛᱟᱣ ᱵᱮᱱ᱾ ᱟᱪᱪᱷᱟ, ᱦᱟᱛᱟᱣ ᱵᱮᱱ᱾ ᱟᱞᱮ ᱚᱸᱰᱮ ᱫᱟᱬᱟ ᱠᱟᱜ ᱞᱮᱜᱮ ᱚᱱᱟ ᱠᱚᱨᱮ᱾ ᱥᱚᱢᱚᱭ ᱵᱟᱞᱮ ᱧᱟᱢ ᱮᱫᱟ, ᱚᱱᱛᱮ ᱵᱟᱞᱮ ᱪᱟᱞᱟᱣ ᱫᱟᱲᱮᱭᱟᱜᱼᱟ᱾ ᱦᱮᱸ, ᱵᱮᱥ ᱵᱟᱲᱟ ᱜᱮ ᱢᱮᱱᱟᱜ ᱞᱮᱭᱟ, ᱟᱯᱮ ᱦᱚᱸ ᱵᱮᱥ ᱵᱟᱲᱟ ᱜᱮ᱾ ᱱᱚᱰᱮ ᱯᱮ ᱧᱮᱞᱮᱫ ᱠᱚᱣᱟ ᱢᱚᱡᱽ ᱢᱚᱡᱽ ᱠᱩᱲᱤ᱾ ᱟᱞᱮ ᱦᱚᱸ ᱡᱟᱶᱟᱭ ᱠᱚᱲᱟ ᱞᱮᱠᱟᱞᱮ ᱥᱟᱯᱲᱟᱣ ᱦᱩᱭᱩᱜ ᱠᱟᱱᱟ, ᱠᱤᱱᱛᱩ ᱵᱟᱹᱦᱩ ᱠᱩᱲᱤ ᱵᱟᱞᱮ ᱧᱟᱢᱮᱫ ᱠᱚᱣᱟ ᱢᱤᱫᱴᱮᱡ ᱦᱚᱸ᱾ ᱱᱩᱠᱩ ᱫᱚ ᱟᱹᱰᱤ ᱢᱚᱡᱽ ᱢᱚᱡᱽ ᱜᱮᱠᱚ ᱧᱮᱞᱚᱜ ᱠᱟᱱᱟ᱾ ᱟᱫᱚ ᱩᱱᱠᱩ ᱫᱚ ᱟᱵᱚ ᱞᱟᱦᱟ ᱞᱟᱦᱟ ᱛᱮᱠᱚ ᱯᱟᱨᱚᱢ ᱱᱟ᱾ ᱦᱮᱞᱳ ᱜᱟᱭᱥ, ᱟᱯᱮ ᱯᱮ ᱧᱮᱞ ᱫᱟ, ᱟᱞᱮ ᱞᱮ ᱦᱮᱡ ᱥᱮᱴᱮᱨ ᱠᱟᱱᱟ ᱰᱩᱵᱠᱩ ᱢᱮᱞᱟ᱾ ᱱᱮᱸᱰᱮ ᱰᱩᱵᱠᱩ ᱢᱮᱞᱟ ᱪᱮᱛᱟᱱ ᱨᱮᱞᱮ ᱱᱮᱸᱰᱮ ᱠᱚ ᱯᱩᱡᱟᱹᱭᱮᱫᱟ᱾ ᱧᱮᱞ ᱧᱟᱢᱮᱫ ᱠᱟᱱ ᱜᱮᱭᱟ ᱯᱮ᱾ ᱭᱟ, ᱟᱞᱚ ᱯᱮ, ᱮᱭ ᱥᱟᱞᱟ᱾ ᱵᱷᱤᱰᱤᱭᱳ ᱦᱚᱪᱚᱧ ᱢᱮ᱾ ᱵᱷᱤᱰᱤᱭᱳ᱾ ᱱᱚᱜᱼᱚᱭ ᱱᱤᱭᱟᱹ ᱫᱚ ᱦᱩᱭᱩᱜ ᱠᱟᱱᱟ ᱰᱩᱵᱠᱩ ᱢᱮᱞᱟ᱾ ᱱᱮᱸᱰᱮ ᱠᱚ ᱯᱚᱦᱞᱟ ᱵᱟᱹᱭᱥᱟᱹᱠᱷ ᱵᱚᱪᱷᱚᱨ ᱵᱚᱪᱷᱚᱨ ᱠᱚ ᱯᱩᱡᱟᱹᱭᱟ᱾ ᱱᱮᱸᱰᱮ ᱚᱠᱟ ᱥᱚᱢᱚᱭ ᱯᱚᱦᱞᱟ ᱵᱟᱹᱭᱥᱟᱹᱠᱷ ᱦᱩᱭᱩᱜᱼᱟ, ᱱᱮᱸᱰᱮ ᱠᱚ ᱯᱩᱡᱟᱹᱭᱟ᱾ ᱤᱧ ᱦᱮᱡ ᱥᱮᱴᱮᱨ ᱠᱟᱱᱟ᱾ ᱟᱯᱮ ᱟᱹᱰᱤ ᱠᱚᱥᱴᱚ ᱠᱟᱛᱮ, ᱟᱹᱰᱤ ᱤᱭᱟᱹ ᱠᱟᱛᱮ ᱦᱮᱡ ᱥᱮᱴᱮᱨ ᱠᱟᱹᱱᱟᱹᱧ ᱟᱯᱮ ᱧᱮᱞ ᱦᱚᱪᱚᱭ ᱞᱟᱹᱜᱤᱫ᱾ ᱚ, ᱟᱢ ᱢᱮᱱᱟᱢ ᱜᱮᱭᱟ? ᱦᱮᱸ, ᱢᱤᱱᱟᱹᱧ ᱜᱮᱭᱟ᱾ ᱟᱯᱮ ᱧᱮᱞ ᱢᱮ᱾ ᱱᱚᱣᱟ ᱱᱩᱠᱩ ᱫᱚ ᱵᱟᱝ ᱠᱟᱱᱟ᱾ ᱯᱷᱟᱭᱱᱟᱞᱤ ᱱᱤᱭᱟᱹ ᱠᱟᱱᱟ ᱚᱱᱟ ᱢᱚᱱᱫᱤᱨ᱾ ᱱᱚᱰᱮ ᱡᱟᱢᱞᱮᱥᱣᱚᱨ ᱥᱤᱵ ᱠᱚ ᱯᱩᱡᱟᱹᱣᱟᱭᱟ᱾ ᱤᱧᱟᱹᱜ ᱡᱤᱭᱚᱱ ᱨᱮ ᱢᱤᱫ ᱫᱚᱢ ᱤᱧ ᱧᱮᱞ ᱛᱤᱭᱳᱜ ᱞᱮᱫᱟ ᱢᱮᱨᱚᱢ ᱵᱚᱫᱟ ᱫᱟᱲᱮ ᱮᱢ᱾ ᱟᱸᱡᱚᱢ ᱵᱟᱲᱟ ᱠᱟᱱᱟ ᱡᱮ ᱢᱤᱫ ᱦᱚᱲ ᱫᱚ ᱠᱩᱠᱢᱩ ᱛᱮᱭ ᱧᱮᱞ ᱞᱮᱫᱟ ᱱᱚᱰᱮ ᱱᱚᱣᱟ ᱥᱤᱵ ᱞᱤᱝᱜᱚ ᱢᱮᱱᱟᱜᱼᱟ᱾ ᱯᱚᱨᱮ ᱞᱟ ᱠᱟᱛᱮ ᱠᱚ ᱧᱟᱢ ᱞᱮᱫᱟ ᱚᱱᱟ᱾ ᱩᱱ ᱠᱷᱚᱡ ᱜᱮ ᱱᱚᱰᱮ ᱫᱚ ᱯᱩᱡᱟᱹ ᱫᱚᱠᱚ ᱮᱦᱚᱵ ᱟᱠᱟᱫᱟ ᱟᱨᱠᱤ᱾ ᱟᱫᱚ ᱦᱚᱸᱜᱼᱚᱭ ᱯᱮ ᱧᱮᱞᱟ, ᱫᱮᱡ ᱠᱟᱱ ᱜᱮᱭᱟᱞᱮ, ᱱᱚᱣᱟ ᱠᱟᱱ ᱜᱮᱭᱟ ᱰᱩᱯᱠᱩ᱾ ᱦᱳᱭ, ᱵᱟᱲᱮ ᱫᱟᱨᱮ ᱢᱮᱱᱟᱜᱼᱟ ᱟᱹᱰᱤ ᱢᱟᱨᱟᱝ᱾ ᱟᱨ ᱚᱸᱰᱮ ᱵᱷᱤᱛᱤᱨ ᱨᱮ ᱢᱚᱱᱫᱤᱨ ᱢᱮᱱᱟᱜᱼᱟ᱾ ᱵᱷᱤᱛᱨᱤ ᱨᱮ ᱢᱚᱱᱫᱤᱨ ᱠᱚ ᱢᱮᱱᱟᱜᱼᱟ, ᱱᱚᱰᱮ ᱠᱚ ᱯᱩᱡᱟᱹ ᱵᱟᱲᱟᱭᱟᱠᱚ, ᱰᱚᱵᱚᱜ ᱵᱟᱲᱟᱭᱟᱠᱚ᱾ ᱟᱨ ᱚᱸᱰᱮ ᱠᱷᱚᱡ ᱫᱚ ᱪᱚᱜᱚᱜ ᱢᱮ, ᱵᱟᱠᱷᱟᱡ ᱠᱚ ᱞᱮᱵᱮᱫ ᱵᱚᱞᱟ ᱛᱚ᱾ ᱟᱭᱢᱟ ᱦᱚᱲ ᱟᱭᱢᱟ ᱢᱟᱱᱚᱛ ᱠᱚ ᱠᱚᱨᱟᱣᱟ ᱱᱚᱰᱮ᱾ ᱛᱚ ᱧᱮᱞ ᱧᱟᱢᱮᱫ ᱠᱟᱱ ᱜᱮᱭᱟ ᱯᱮ ᱪᱮᱫ ᱞᱮᱠᱟ ᱚᱵᱚᱥᱛᱷᱟ ᱱᱚᱣᱟ ᱠᱚᱨᱮ᱾ ᱱᱚᱰᱮ ᱵᱚᱫᱟ ᱠᱚ ᱵᱩᱞᱤ ᱵᱟᱲᱟ ᱠᱚᱣᱟ, ᱡᱟᱭᱦᱳᱠ᱾ ᱟᱫᱚ ᱮᱱᱟᱱ ᱠᱷᱚᱱ ᱫᱮᱡᱚᱜ ᱨᱮᱱᱟᱜ ᱞᱮ ᱪᱮᱥᱴᱟ ᱞᱮᱫᱟ ᱱᱚᱣᱟ ᱢᱚᱱᱫᱤᱨ ᱨᱮ, ᱢᱮᱱᱠᱷᱟᱱ ᱵᱟᱞᱮ ᱫᱮᱡ ᱫᱟᱲᱮᱭᱟᱜ ᱠᱟᱱ ᱛᱟᱦᱮᱱᱟ, ᱟᱹᱰᱤ ᱜᱮᱧᱡᱟᱢ ᱜᱮ ᱛᱟᱦᱮᱸ ᱠᱟᱱ ᱠᱟᱨᱚᱱ ᱛᱮ᱾ ᱟᱫᱚ ᱱᱤᱛᱚᱜ ᱫᱚ ᱦᱚᱸᱜᱼᱚᱭ ᱰᱩᱯᱠᱩ ᱪᱮᱛᱟᱱ ᱠᱷᱚᱱ ᱞᱮ ᱵᱷᱤᱰᱤᱭᱳᱭᱮᱫᱟ᱾ ᱦᱚᱸᱜᱼᱚᱭ ᱧᱮᱞ ᱧᱟᱢ ᱯᱮ, ᱞᱟᱛᱟᱨ ᱥᱮᱫ ᱯᱮ ᱧᱮᱞ ᱧᱟᱢ ᱮᱫᱟ᱾ ᱟᱨᱦᱚᱸ ᱢᱟᱲᱟᱝ ᱥᱮᱫ ᱞᱮ ᱪᱟᱞᱟᱣ ᱞᱮᱱ ᱜᱮ, ᱚᱱᱛᱮ ᱯᱟᱥᱮᱡ ᱟᱨᱦᱚᱸ ᱟᱯᱰᱮᱴ ᱟᱯᱰᱮᱴ ᱡᱟᱦᱟᱱᱟᱜ ᱯᱮ ᱧᱮᱞ ᱧᱟᱢ ᱠᱷᱟᱡ᱾ ᱦᱳᱭ, ᱯᱮ ᱧᱮᱞ ᱧᱟᱢ ᱮᱫᱟ, ᱞᱟᱛᱟᱨ ᱥᱮᱫ ᱫᱚ ᱟᱹᱰᱤ ᱞᱟᱛᱟᱨ ᱨᱮᱜᱮ ᱧᱮᱞᱚᱜ ᱠᱟᱱᱟ᱾ ᱢᱮᱱᱠᱷᱟᱱ ᱱᱚᱛᱮ ᱟᱞᱮ ᱫᱚ ᱚᱠᱟ ᱨᱮᱞᱮ ᱧᱟᱢᱮ ᱚᱸᱰᱮ ᱜᱮᱵᱚᱱ ᱫᱮᱞᱟ, ᱟᱪᱪᱷᱟ, ᱚᱱᱛᱮ ᱢᱟᱲᱟᱝ ᱥᱮᱫ ᱜᱮ ᱫᱩ ᱞᱟᱦᱟᱜ ᱛᱟᱵᱚᱱ ᱯᱮ᱾ ᱢᱟᱲᱟᱝ ᱥᱮᱫ ᱫᱮᱞᱟ ᱵᱚᱱ᱾ ᱱᱤᱛᱚᱜ ᱱᱟᱥᱮᱭᱟᱜ ᱵᱚᱱ ᱟᱬᱜᱚᱱᱟ ᱞᱟᱛᱟᱨ ᱥᱮᱫ᱾ ᱪᱮᱛᱟᱱ ᱨᱮᱜᱮ ᱵᱚᱱ ᱛᱟᱦᱮᱱᱟ᱾ ᱪᱟᱴᱠᱤ ᱠᱚ ᱞᱮᱵᱮᱫ ᱠᱮᱫ ᱛᱤᱧ ᱛᱮ᱾ ᱪᱟᱴᱠᱤ ᱠᱚ ᱞᱮᱵᱮᱫ ᱠᱮᱫ ᱛᱟᱭ ᱛᱮ ᱱᱩᱭ ᱵᱟᱭ ᱛᱟᱲᱟᱢ ᱫᱟᱲᱮᱭᱟᱜ ᱠᱟᱱᱟ᱾ ᱢᱚᱱᱮᱢ ᱵᱟᱹᱲᱤᱡᱟ ᱥᱟᱞᱢᱟ, ᱜᱚᱨᱚᱡᱽ ᱵᱟᱹᱱᱩᱜ ᱛᱟᱢ᱾ ᱱᱚᱣᱟ ᱫᱚ ᱵᱚᱫᱟᱣᱟᱜ ᱢᱟᱭᱟᱢ ᱠᱟᱱᱟ᱾ ᱢᱚᱡᱽ ᱢᱚᱡᱽ ᱠᱷᱩᱨᱢᱟᱹ ᱠᱚᱠᱚ ᱫᱚᱠᱟᱱ ᱵᱟᱲᱟ ᱠᱟᱫᱟ, ᱟᱞᱮ ᱡᱚᱢ ᱥᱟᱱᱟᱭᱮᱫ ᱞᱮᱭᱟ, ᱠᱤᱱᱛᱩ ᱚᱱᱟᱛᱮ ᱵᱟᱞᱮ ᱯᱷᱳᱴᱳ ᱱᱚᱝᱠᱟ ᱚᱱᱠᱟᱛᱮ᱾ ᱱᱚᱝᱠᱟ ᱛᱮ᱾ ᱦᱳᱭ, ᱚᱰᱟᱨ᱾ ᱜᱷᱟᱹᱣᱨᱟᱹ ᱢᱟᱞᱟ, ᱤᱱᱟᱹᱜ ᱞᱟᱹᱴᱩ ᱢᱮᱞᱟ ᱨᱮ ᱜᱷᱟᱹᱣᱨᱤ ᱢᱟᱞᱟ ᱵᱟᱝ ᱧᱟᱢᱚᱜ ᱠᱟᱱᱟ᱾ ᱚᱱᱟ ᱪᱮᱫ ᱞᱮᱠᱟᱱ ᱢᱟᱞᱟ ᱠᱟᱱᱟ, ᱚᱱᱟ ᱜᱮ ᱪᱮᱫ ᱥᱮᱸᱫᱽᱨᱟᱭ ᱫᱟᱞᱮ, ᱥᱮ ᱥᱮᱸᱫᱽᱨᱟ᱾ ᱱᱚᱜᱼᱚᱭ ᱰᱩᱯᱠᱩ ᱠᱷᱚᱡ ᱞᱮ ᱯᱷᱮᱰ ᱱᱟ᱾ ᱱᱚᱰᱮ ᱰᱩᱯᱠᱩ, ᱚᱱᱮ ᱫᱟᱨᱮ ᱵᱩᱴᱟᱹ ᱯᱮ ᱧᱮᱞ ᱧᱟᱢ ᱫᱟ, ᱫᱟᱨᱮ ᱵᱩᱴᱟᱹ ᱫᱚ ᱵᱟᱝ, ᱫᱟᱨᱮ ᱪᱚᱴ᱾ ᱛᱤᱱᱟᱹᱜ ᱢᱚᱡᱽ᱾ ᱫᱮᱞᱟ, ᱵᱞᱚᱜ ᱨᱮ ᱛᱟᱦᱮᱱ ᱯᱮ, ᱧᱮᱞ ᱯᱮ ᱪᱮᱫ ᱞᱮᱠᱟ, ᱪᱮᱫ ᱞᱮ ᱪᱮᱠᱟᱭᱮᱫᱟ ᱟᱞᱮ ᱫᱚ᱾ ᱟᱯᱮ ᱛᱟᱦᱮᱱ ᱯᱮ, ᱧᱮᱞ ᱯᱮ᱾ ᱱᱩᱠᱩ ᱜᱤᱫᱽᱨᱟᱹ ᱠᱚ ᱟᱹᱰᱤ ᱵᱷᱟᱜᱮ ᱜᱮᱭᱟ ᱠᱚ᱾ ᱢᱟᱢᱟ, ᱟᱯᱮ ᱫᱚ ᱵᱷᱟᱜᱮ ᱜᱮᱭᱟ ᱯᱮ, ᱦᱮᱸ? ᱦᱳᱭ᱾ ᱦᱮᱸ, ᱢᱟ ᱟᱹᱭᱠᱟᱹᱣ ᱢᱮ᱾ ᱡᱚᱛᱚ ᱦᱚᱲ ᱛᱮ ᱡᱚᱢᱟᱜ ᱡᱚᱢ ᱯᱮ᱾ ᱮᱢᱟᱭ ᱯᱮ, ᱦᱮᱸ? ᱴᱷᱤᱠ ᱜᱮᱭᱟ, ᱮᱢᱟᱭ ᱯᱮ᱾ ᱟᱞᱮ ᱫᱚ ᱫᱚᱥᱨᱟ ᱜᱮᱭᱟᱞᱮ᱾ ᱴᱷᱤᱠ ᱜᱮᱭᱟ? ᱱᱚᱣᱟ ᱜᱮ ᱟᱯᱮ ᱞᱟᱹᱜᱤᱫ ᱤᱧᱟᱹᱜ ᱥᱟᱱᱟᱢ ᱠᱟᱛᱷᱟ᱾ ᱛᱚ, ᱡᱚᱦᱟᱨ᱾ ᱟᱯᱮ ᱥᱟᱱᱟᱢ ᱠᱚ ᱤᱧᱟᱹᱜ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱯᱮ ᱥᱟᱱᱟᱢ ᱠᱚ ᱞᱟᱹᱜᱤᱫ ᱤᱧᱟᱹᱜ ᱢᱟᱱᱚᱛ ᱡᱚᱦᱟᱨ᱾